ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱪᱮᱫ ᱞᱮᱠᱟ ᱢᱮᱱᱟᱜ ᱯᱮ ᱛᱟᱵᱚᱱᱟ? ᱤᱧ ᱟᱥᱟᱭᱮᱫ ᱤᱧ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱱᱤᱛᱚᱜ ᱱᱟᱦᱟᱜ ᱤᱧ ᱟᱨ ᱤᱧᱟᱹᱜ ᱰᱤᱭᱩᱴᱤ ᱫᱚ ᱱᱟᱦᱟᱜ ᱱᱟᱭᱤᱴ ᱰᱤᱭᱩᱴᱤ ᱢᱮᱱᱟᱜᱼᱟ, ᱚᱱᱟᱛᱮ ᱱᱤᱛ ᱱᱟᱝ ᱤᱧᱟᱹᱜ ᱵᱷᱞᱚᱜ ᱤᱧ ᱥᱴᱟᱨᱴ ᱮᱫᱼᱟ᱾ ᱟᱨ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱪᱷᱟᱛᱟ ᱪᱚᱴ ᱥᱮᱫ ᱤᱧ ᱦᱮᱡ ᱟᱠᱟᱱᱟ᱾ ᱟᱨ ᱨᱤᱢᱤᱞ ᱞᱮᱠᱟᱭ ᱯᱚᱦᱚᱡᱚᱜ ᱱᱟᱦᱟᱜ, ᱯᱟᱞᱮ ᱫᱷᱤᱱᱟᱹᱝ ᱠᱚᱥᱮ ᱫᱟᱜ ᱦᱮᱡ ᱫᱟᱲᱮᱭᱟᱜ ᱜᱮᱪᱚᱝ᱾ ᱟᱨ ᱧᱤᱫᱟᱹ ᱦᱚᱸ ᱟᱹᱰᱤ ᱥᱚᱠᱛᱚᱭ ᱫᱟᱜᱮᱫ ᱛᱟᱦᱮᱱ᱾ ᱟᱨ ᱱᱤᱛᱚᱜᱟᱜ ᱢᱳᱥᱚᱢ ᱱᱚᱜᱼᱚ ᱱᱚᱝᱠᱟ ᱦᱩᱭᱩᱜ ᱠᱟᱱᱟ, ᱧᱮᱞᱚᱜ ᱠᱟᱱᱟ᱾ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱧᱤᱫᱟᱹᱭ ᱫᱟᱜ ᱞᱮᱜᱼᱟ᱾ ᱟᱨ ᱚᱱᱟ ᱫᱟᱜ ᱠᱷᱟᱹᱛᱤᱨ ᱚᱱᱮ ᱚᱸᱰᱮ ᱛᱤᱱᱟᱹᱜ ᱜᱟᱱ ᱪᱚ ᱦᱚᱨ ᱠᱷᱟᱨᱟᱯ ᱜᱮᱭᱟ, ᱠᱷᱟᱞᱚ ᱜᱮᱭᱟ, ᱛᱚ ᱚᱸᱰᱮ ᱟᱹᱰᱤ ᱜᱟᱱ ᱫᱟᱜ ᱠᱚ ᱛᱚᱸᱵᱟᱜ ᱠᱟᱱᱟ᱾ ᱧᱮᱞ ᱫᱟᱲᱮᱭᱟᱜ ᱠᱟᱱᱟ ᱯᱩᱨᱟᱹ ᱰᱚᱵᱷᱟᱜ ᱨᱮ ᱫᱟᱜ ᱪᱮᱫ ᱞᱮᱠᱟ ᱯᱮᱨᱮᱡ ᱟᱠᱟᱱᱟ᱾ ᱟᱨ ᱱᱚᱰᱮ ᱢᱟᱲᱟᱝᱟᱜ ᱵᱷᱤᱰᱤᱭᱳ ᱨᱮᱦᱚᱸ ᱢᱤᱫᱴᱟᱝ ᱚᱱᱠᱟ ᱵᱷᱤᱰᱤᱭᱳ ᱨᱮᱪᱚᱧ ᱞᱟᱹᱭᱟᱫ ᱯᱮ ᱛᱟᱦᱮᱸᱫ, ᱱᱚᱰᱮ ᱦᱚᱲ ᱠᱚ ᱟᱹᱰᱤ ᱜᱟᱱ ᱠᱚ ᱵᱷᱤᱸᱫᱟᱹᱲᱚᱜ ᱠᱟᱱᱟ, ᱦᱟᱱᱛᱮ ᱠᱷᱚᱱ ᱥᱯᱤᱰ ᱛᱮᱠᱚ ᱦᱤᱡᱩᱜᱼᱟ, ᱱᱚᱰᱮ ᱦᱚᱨ ᱠᱷᱟᱨᱟᱯ ᱜᱮᱭᱟ, ᱵᱟᱠᱚ ᱠᱚᱱᱴᱨᱳᱞ ᱫᱟᱲᱮᱭᱟᱜᱼᱟ᱾ ᱱᱚᱣᱟ ᱪᱮᱫ ᱞᱮᱠᱟᱱ ᱜᱟᱹᱰᱤ ᱠᱟᱱᱟ? ᱱᱚᱣᱟ ᱯᱷᱟᱥᱴ ᱴᱟᱭᱤᱢ ᱱᱚᱝᱠᱟᱱ ᱜᱟᱹᱰᱤᱧ ᱧᱮᱞᱮᱫᱼᱟ᱾ ᱪᱮᱫ ᱜᱟᱹᱰᱤ ᱠᱟᱱᱟ ᱤᱧ ᱦᱚᱸ ᱵᱟᱹᱧ ᱵᱟᱲᱟᱭᱟ, ᱚᱠᱚᱭ ᱯᱮ ᱵᱟᱲᱟᱭ ᱠᱷᱟᱱ ᱫᱚ ᱠᱚᱢᱮᱱᱴ ᱛᱟᱵᱚᱱ ᱯᱮ᱾ ᱵᱟᱱᱟᱨ ᱯᱟᱦᱴᱟ ᱥᱚᱢᱟᱱ ᱜᱮ ᱧᱮᱞᱚᱜ ᱠᱟᱱᱟ᱾ ᱟᱨ ᱱᱚᱣᱟ ᱜᱟᱹᱰᱤ ᱫᱚᱧ ᱧᱮᱞ ᱵᱟᱲᱟ ᱟᱠᱟᱫ ᱜᱮᱭᱟ᱾ ᱟᱨ ᱜᱟᱛᱮ ᱠᱚ, ᱢᱟᱲᱟᱝᱟᱜ ᱵᱷᱤᱰᱤᱭᱳ ᱨᱤᱧ ᱫᱮᱠᱷᱟᱣ ᱯᱮ ᱛᱟᱵᱚᱱ ᱛᱟᱦᱮᱸᱫ ᱠᱤ ᱱᱚᱣᱟ ᱩᱞ ᱵᱟᱦᱟᱜ ᱠᱟᱱᱟ ᱢᱮᱱᱛᱮ, 12 ᱢᱟᱹᱥᱤ ᱩᱞ ᱠᱟᱱᱟ᱾ ᱟᱨ ᱡᱚ ᱦᱚᱸ ᱡᱚ ᱠᱟᱱᱟ᱾ ᱱᱚᱰᱮ ᱢᱤᱫᱴᱮᱱ ᱡᱚᱧ ᱫᱮᱠᱷᱟᱣ ᱟᱯᱮ ᱠᱟᱱ ᱛᱟᱵᱚᱱᱟ, ᱚᱱᱮ ᱚᱸᱰᱮ, ᱚᱱᱮ ᱚᱸᱰᱮ ᱡᱚ ᱠᱟᱱᱟ, ᱚᱸᱰᱮ ᱡᱚ ᱠᱟᱱᱟ᱾ ᱟᱨ ᱱᱚᱜᱼᱚᱭ ᱞᱟᱛᱟᱨ ᱥᱮᱫ ᱨᱮ ᱡᱚ ᱠᱟᱱᱟ ᱡᱟᱹᱥᱛᱤ ᱧᱚᱜ, ᱚᱱᱟ ᱚᱱᱛᱮ ᱨᱮ ᱢᱮᱱᱟᱜᱼᱟ, ᱚᱱᱟ ᱠᱚᱨᱮ ᱡᱚ ᱠᱟᱱᱟ᱾ ᱟᱨ ᱵᱟᱹᱠᱤ ᱡᱚ ᱫᱚ ᱡᱚᱛᱚ ᱧᱩᱨ ᱪᱟᱵᱟ ᱠᱮᱜᱼᱟ ᱩᱲᱤ ᱛᱮ᱾ ᱟᱨ ᱚᱸᱰᱮ ᱢᱤᱫᱴᱮᱱ ᱯᱮᱲᱟ ᱫᱟᱨᱮ ᱢᱮᱱᱟᱜᱼᱟ᱾ ᱟᱨ ᱱᱚᱜᱼᱚ ᱱᱟ ᱩᱞ ᱦᱚᱸ ᱚᱠᱟ ᱠᱚᱨᱮ ᱪᱚ ᱵᱟᱦᱟ ᱵᱟᱲᱟᱜ ᱠᱟᱱ ᱜᱮᱭᱟ᱾ ᱟᱨ ᱱᱚᱛᱮ ᱨᱮ ᱢᱤᱫᱴᱮᱱ ᱱᱩᱲᱤᱭᱟᱹ ᱫᱟᱨᱮ ᱢᱮᱱᱟᱜᱼᱟ, ᱚᱠᱟ ᱦᱤᱞᱳᱜ ᱠᱚᱨᱮ ᱪᱚᱞᱮ ᱠᱩᱢᱵᱽᱲᱩᱭ ᱜᱮᱭᱟ᱾ ᱛᱮᱦᱮᱧ ᱫᱷᱟᱹᱨᱤᱡ ᱛᱮ ᱵᱟᱠᱚ ᱫᱷᱚᱨᱟ ᱟᱠᱟᱫ ᱞᱮᱭᱟ᱾ ᱜᱤᱫᱽᱨᱟᱹ ᱜᱤᱫᱽᱨᱟᱹ ᱞᱮ ᱡᱚᱴᱟᱜ ᱟᱨᱞᱮ ᱫᱮᱡᱚᱜ ᱟᱞᱮ, ᱠᱩᱢᱵᱽᱲᱩᱭ ᱛᱮᱞᱮ ᱛᱷᱤᱨ ᱠᱚᱜᱼᱟ ᱞᱮ᱾ ᱜᱟᱛᱮ ᱠᱚ, ᱱᱤᱛᱚᱜ ᱠᱟᱹᱴᱤᱡ ᱠᱟᱹᱴᱤᱡ ᱫᱟᱜ ᱮ ᱡᱚᱨᱚᱭᱮᱫᱼᱟ, ᱢᱟᱱᱮ ᱥᱴᱟᱨᱴ ᱠᱮᱜᱼᱟᱭ ᱱᱟᱦᱟᱜ ᱫᱟᱜ, ᱢᱟᱱᱮ ᱫᱟᱜᱟᱭ ᱱᱟᱦᱟᱜ ᱵᱚᱫᱷᱮ, ᱚᱱᱠᱟ ᱜᱮ ᱧᱮᱞᱚᱜ ᱠᱟᱱᱟ ᱥᱮ᱾ ᱟᱨ ᱟᱹᱛᱩ ᱥᱮᱫ ᱢᱟ ᱵᱟᱭ ᱫᱟᱜ ᱟᱠᱟᱫ, ᱛᱮᱦᱮᱧ ᱢᱟ ᱯᱷᱳᱱ ᱞᱮᱫ ᱟᱹᱧ ᱫᱤᱥᱚᱢ, ᱟᱹᱛᱩ ᱥᱮᱫ ᱢᱟᱱᱮ ᱫᱤᱥᱚᱢ ᱥᱮᱫ᱾ ᱟᱨ ᱱᱚᱱᱛᱮ ᱫᱚ ᱱᱟᱦᱟᱜ ᱡᱟᱹᱯᱩᱫ ᱮ ᱪᱟᱹᱞᱩᱭ ᱞᱟᱹᱜᱤᱫ ᱵᱚᱫᱷᱮ, ᱱᱚᱝᱠᱟ ᱪᱮᱫ ᱟᱵᱚ ᱱᱚᱣᱟ ᱡᱟᱦᱟᱸ ᱠᱚ ᱞᱟᱹᱭᱟ ᱠᱚ ᱞᱚᱜᱷᱩ ᱪᱟᱯ, ᱦᱳᱭ, ᱚᱱᱠᱟ ᱱᱟᱦᱟᱜ ᱯᱟᱞᱮ ᱞᱚᱜᱷᱩ ᱪᱟᱯ ᱞᱮᱠᱟ ᱪᱟᱹᱞᱩ ᱟᱠᱟᱫᱼᱟ, ᱪᱟᱹᱞᱩᱭᱟ ᱱᱟᱦᱟᱜ᱾ ᱟᱫᱚ ᱛᱮᱦᱮᱧ ᱧᱤᱫᱟᱹ ᱛᱤᱱᱟᱹᱜ ᱜᱟᱱ ᱥᱮᱛᱟᱜ ᱠᱷᱚᱱ ᱱᱤᱛ ᱫᱷᱟᱹᱨᱤᱡ ᱜᱮ ᱵᱟᱭ ᱫᱟᱜ ᱞᱮᱜᱼᱟ, ᱟᱨ ᱱᱤᱛᱚᱜ ᱱᱟᱦᱟᱜ ᱱᱚᱜᱼᱚᱭ ᱥᱴᱟᱨᱴ ᱠᱮᱜᱼᱟ ᱱᱟᱦᱟᱜ, ᱪᱟᱹᱞᱩ ᱠᱮᱜᱼᱟ᱾ ᱢᱤᱫᱴᱮᱱ ᱵᱟᱨᱭᱟ ᱚᱸᱰᱮ ᱫᱟᱜ ᱵᱟᱲᱟᱭᱮᱫᱼᱟ, ᱱᱚᱰᱮ ᱧᱩᱨᱩᱜ ᱠᱟᱱᱟ, ᱧᱩᱨᱩᱜ ᱠᱟᱱᱟ᱾ ᱱᱚᱛᱮ ᱠᱷᱚᱱ ᱫᱚ ᱵᱟᱝ ᱧᱮᱞ ᱴᱷᱤᱠᱟᱹᱜ ᱠᱟᱱᱟ, ᱱᱚᱛᱮ ᱠᱷᱚᱱ ᱧᱮᱞ ᱴᱷᱤᱠᱟᱹᱜ ᱱᱚᱰᱮ ᱫᱟᱜ ᱧᱩᱨᱩᱜ ᱠᱟᱱᱟ ᱢᱮᱱᱛᱮ᱾ ᱛᱚ ᱫᱮᱠᱷᱤᱵᱟ ᱛᱤᱱᱟᱹᱝ ᱡᱳᱨᱮ ᱫᱟᱜᱮᱜᱼᱟ, ᱧᱮᱞᱟᱵᱚᱱ ᱦᱟᱸᱜ᱾ ᱧᱮᱞ ᱦᱚᱪᱚ ᱵᱚᱱᱟᱹᱧ ᱦᱟᱸᱜ ᱱᱚᱛᱮ ᱨᱮ ᱛᱤᱱ ᱯᱚᱦᱚᱭ ᱫᱟᱜᱮᱜᱼᱟ᱾ ᱟᱨ ᱱᱚᱛᱮ ᱨᱮ ᱩᱱᱟᱹᱝ ᱫᱤᱱᱤᱧ ᱦᱩᱭᱱᱟ, ᱛᱤᱥ ᱦᱚᱸ ᱢᱟᱱᱮ ᱦᱩᱰᱩᱨ ᱵᱤᱡᱽᱞᱤ ᱟᱛᱮ ᱫᱟᱜ ᱫᱚ ᱟᱹᱣᱨᱤᱧ ᱧᱮᱞᱟ ᱱᱟᱦᱟᱜ, ᱥᱮ ᱟᱹᱣᱨᱤ ᱫᱟᱜᱟᱭ᱾ ᱟᱨ ᱱᱚᱱᱛᱮ ᱨᱮ ᱡᱟᱹᱥᱛᱤ ᱫᱚ ᱵᱟᱭ ᱦᱩᱰᱩᱨ ᱵᱤᱡᱽᱞᱤᱭᱟ᱾ ᱵᱤᱡᱽᱞᱤ ᱦᱚᱸ ᱠᱷᱩᱵ ᱠᱚᱢ, ᱢᱟᱱᱮ ᱟᱵᱚ ᱥᱮᱫ ᱨᱮ ᱪᱮᱫ ᱞᱮᱠᱟ ᱡᱷᱟᱹᱞ ᱡᱷᱟᱹᱞ ᱵᱤᱡᱽᱞᱤᱭᱟ ᱚᱱᱠᱟ ᱫᱚ ᱵᱟᱝᱟ᱾ ᱱᱚᱛᱮ ᱨᱮᱫᱚ ᱠᱟᱹᱴᱤᱡ ᱠᱟᱹᱴᱤᱡ ᱫᱷᱟᱞᱟᱢ ᱫᱷᱟᱞᱟᱢ ᱚᱱᱠᱟ ᱨᱤᱢᱤᱞ ᱠᱚᱨᱮ ᱪᱚ ᱧᱮᱞ ᱵᱟᱲᱟᱜ ᱜᱮᱭᱟ ᱤᱵᱷᱤᱱᱤᱝ ᱜᱮ, ᱢᱟᱱᱮ ᱧᱤᱫᱟᱹ ᱫᱚ᱾ ᱟᱨ ᱟᱵᱚ ᱥᱮᱫ ᱨᱮ ᱪᱮᱫ ᱞᱮᱠᱟ ᱢᱟᱱᱮ ᱪᱮᱴᱮᱨ ᱠᱚ ᱥᱮ ᱵᱚᱡᱚᱨ ᱠᱚ ᱧᱩᱨᱟ, ᱚᱱᱠᱟ ᱫᱚ ᱱᱚᱛᱮ ᱨᱮᱫᱚ ᱛᱤᱥ ᱦᱚᱸ ᱟᱹᱣᱨᱤᱧ ᱧᱮᱞᱟ ᱱᱟᱜ ᱥᱮ ᱟᱹᱣᱨᱤᱧ ᱟᱸᱡᱚᱢᱟ᱾ ᱱᱚᱛᱮ ᱨᱮᱫᱚ ᱦᱩᱰᱩᱨ ᱜᱮ ᱵᱟᱹᱱᱩᱜ ᱟᱹᱱᱤᱡ᱾ ᱫᱟᱜ ᱫᱚᱭ ᱫᱟᱜᱽ ᱜᱮᱭᱟ, ᱠᱚᱰᱟ ᱜᱮᱭ ᱫᱟᱜᱟ, ᱦᱟᱞᱮ ᱦᱚᱭ ᱟᱛᱮ ᱫᱟᱜᱟᱭ, ᱦᱟᱞᱮ ᱦᱩᱰᱩᱨ ᱫᱚ ᱛᱤᱥ ᱦᱚᱸ ᱟᱹᱣᱨᱤᱧ ᱟᱸᱡᱚᱢᱟ ᱱᱟᱜ ᱟᱨ ᱟᱹᱣᱨᱤᱧ ᱧᱮᱞᱟ ᱵᱤᱡᱽᱞᱤ ᱦᱚᱸ᱾ ᱯᱩᱨᱟᱹ ᱢᱟᱱᱮ ᱪᱮᱫ, ᱯᱩᱨᱟᱹ ᱢᱟᱱᱮ ᱥᱟᱱᱛᱚ ᱥᱤᱥᱴᱚᱭ ᱫᱟᱜᱟ᱾ ᱟᱵᱚ ᱥᱮᱫ ᱪᱮᱫ ᱞᱮᱠᱟ ᱜᱟᱨᱡᱟᱣ ᱟᱛᱮ ᱫᱟᱜᱟᱭ, ᱱᱚᱛᱮ ᱫᱚ ᱚᱱᱠᱟ ᱫᱚ ᱵᱟᱭ ᱫᱟᱜᱟ᱾ ᱛᱚ ᱫᱟᱜ ᱫᱚᱭ ᱫᱟᱜ ᱜᱮᱭᱟ ᱯᱚᱦᱚ ᱜᱮ, ᱟᱨ ᱠᱷᱩᱵ ᱯᱚᱦᱚ ᱫᱚ ᱵᱟᱝᱟ᱾ ᱟᱵᱚ ᱥᱮᱫ ᱨᱮ ᱪᱮᱫ ᱞᱮᱠᱟ ᱜᱟᱰᱟ ᱠᱚ ᱵᱟᱱ, ᱱᱚᱛᱮ ᱢᱟ ᱜᱟᱰᱟ ᱦᱚᱸ ᱵᱟᱹᱱᱩᱜ, ᱧᱮᱞ ᱦᱚᱸ ᱵᱟᱝ ᱧᱮᱞᱚᱜ ᱠᱟᱱᱟ᱾ ᱟᱹᱰᱤ ᱫᱤᱱ ᱦᱩᱭᱱᱟ ᱜᱟᱰᱟ ᱵᱟᱱ ᱠᱚᱦᱚᱸ ᱵᱟᱹᱧ ᱧᱮᱞ ᱫᱟᱲᱮᱭᱟᱜ ᱠᱟᱱᱟ᱾ ᱚᱱᱟᱛᱮ ᱟᱹᱰᱤᱜᱟᱱ ᱟᱹᱛᱩ ᱫᱤᱥᱚᱢᱤᱧ ᱩᱭᱦᱟᱹᱨᱮᱜᱼᱟ, ᱛᱤᱥᱚᱜ ᱱᱟᱜ ᱤᱧ ᱪᱟᱞᱟᱜ ᱠᱟᱱᱟ᱾ ᱚᱱᱠᱟ ᱵᱚᱱᱱᱟ ᱴᱟᱭᱤᱢ ᱠᱚᱨᱮ ᱵᱟᱹᱧ ᱪᱟᱞᱟᱜ ᱠᱟᱱᱟ ᱥᱮ, ᱚᱱᱟ ᱠᱚᱧ ᱩᱭᱦᱟᱹᱨ ᱵᱟᱲᱟᱭᱟ, ᱟᱹᱰᱤ ᱫᱤᱱ ᱵᱟᱦᱨᱮ ᱨᱮᱜᱤᱧ ᱛᱟᱦᱮᱸᱭᱮᱱᱟ᱾ ᱵᱚᱱᱱᱟ ᱠᱚᱦᱚᱸ ᱟᱨ ᱜᱟᱰᱟ ᱵᱟᱱ ᱠᱚᱦᱚᱸ ᱵᱟᱹᱧ ᱧᱮᱞ ᱫᱟᱲᱮᱭᱟᱜ ᱠᱟᱱᱟ᱾ ᱛᱚ ᱪᱟᱞᱟᱣ ᱦᱩᱭᱩᱜᱼᱟ ᱱᱟᱜ ᱟᱨ ᱠᱤᱪᱷᱩ ᱫᱤᱱ ᱯᱚᱨᱮ᱾ ᱟᱫᱚ ᱤᱱᱟᱹ ᱛᱮᱢᱟ ᱱᱟᱜ ᱵᱚᱱᱱᱟ ᱵᱟᱝ ᱦᱩᱭᱩᱜᱼᱟ, ᱵᱚᱱᱱᱟ ᱤᱱᱟᱹ ᱥᱤᱛᱩᱝ ᱨᱮ ᱱᱟᱜ ᱵᱚ ᱪᱟᱞᱟᱜᱼᱟ ᱟᱵᱚ ᱢᱟ᱾ ᱛᱚ ᱟᱨᱦᱚᱸ ᱟᱹᱰᱤ ᱫᱤᱱ ᱯᱚᱨᱮ ᱱᱟᱜ ᱛᱤᱥ ᱱᱟᱜ ᱵᱚ ᱧᱮᱞᱟ, ᱚᱱᱟ ᱦᱚᱸ ᱵᱟᱹᱧ ᱵᱟᱲᱟᱭ ᱟᱠᱟᱫᱼᱟ᱾ ᱛᱚ ᱫᱟᱜ ᱱᱟᱜ ᱦᱮᱡ ᱮᱱᱟ, ᱱᱟᱥᱮ ᱱᱟᱥᱮ ᱦᱚᱭᱮᱜᱼᱟᱭ᱾ ᱟᱨ ᱚᱱᱛᱮ ᱨᱮ ᱢᱟᱧ ᱫᱮᱠᱷᱟᱣᱟᱫ ᱯᱮ ᱛᱟᱵᱚᱱ ᱛᱟᱦᱮᱸᱫ, ᱚᱱᱟ ᱢᱟ ᱜᱟᱨᱢᱮᱱᱴᱥ ᱠᱟᱱᱟ᱾ ᱩᱱᱠᱩ 5:30 ᱨᱮ ᱱᱟᱜ ᱠᱚ ᱵᱟᱹᱜᱤᱜᱼᱟ ᱠᱚ᱾ ᱟᱹᱰᱤ ᱰᱷᱮᱨ ᱦᱚᱲ ᱠᱚ ᱠᱟᱹᱢᱤ ᱠᱟᱱᱟ, ᱢᱟᱨᱟᱝ ᱠᱳᱢᱯᱟᱱᱤ ᱠᱟᱱᱟ᱾ ᱛᱚ ᱜᱟᱛᱮ ᱠᱚ, ᱱᱚᱱᱛᱮ ᱨᱮ ᱟᱵᱚ ᱫᱟᱠᱟ ᱵᱚ ᱪᱚᱸᱫᱟ ᱟᱠᱟᱜᱼᱟ, ᱱᱚᱰᱮ ᱵᱚ ᱵᱟᱹᱭᱥᱟᱹᱣ ᱦᱚᱴᱚ ᱠᱟᱜ ᱛᱟᱦᱮᱸᱫ᱾ ᱠᱟᱹᱴᱤᱡ ᱵᱚ ᱜᱷᱟᱱᱴᱟ ᱡᱚᱜᱟᱜᱼᱟ ᱵᱚ, ᱵᱟᱝᱠᱷᱟᱱ ᱡᱟᱞᱟ ᱫᱚ ᱟᱹᱰᱤ ᱞᱚᱜᱚᱱ᱾ ᱟᱹᱰᱤ ᱫᱷᱟᱣ ᱱᱚᱝᱠᱟ ᱨᱚᱸᱜᱚ ᱵᱟᱲᱟ ᱦᱩᱭ ᱠᱟᱱᱟ, ᱨᱚᱸᱜᱚ ᱨᱚᱸᱜᱚ ᱡᱚᱢ ᱦᱩᱭ ᱠᱟᱱᱟ᱾ ᱨᱚᱸᱜᱚ ᱨᱚᱸᱜᱚ ᱡᱚᱢ ᱪᱮᱫ ᱞᱮᱠᱟ? ᱛᱚ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱯᱩᱨᱟᱹᱭ ᱫᱟᱜᱮᱜᱼᱟ ᱱᱤᱛᱚᱜ ᱫᱚ᱾ ᱡᱳᱨᱥᱳᱨ, ᱢᱟᱱᱮ ᱟᱹᱰᱤ ᱥᱚᱠᱛᱚᱭ ᱫᱟᱜᱮᱜᱼᱟ ᱯᱩᱨᱟᱹ᱾ ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱛᱤᱱ ᱥᱚᱠᱛᱚᱭ ᱫᱟᱜᱮᱜᱼᱟ᱾ ᱫᱟᱜ ᱢᱟᱱᱮ ᱫᱚ ᱟᱹᱰᱤ ᱥᱚᱠᱛᱚᱭ ᱫᱟᱜᱮᱜᱼᱟ᱾ ᱟᱨ ᱱᱚᱣᱟ ᱜᱟᱹᱰᱤ ᱱᱚᱱᱛᱮ ᱨᱮ ᱛᱟᱦᱮᱸ ᱠᱟᱱᱟ, ᱢᱟᱱᱮ ᱩᱢᱩᱞ ᱨᱮ ᱛᱟᱦᱮᱸ ᱠᱟᱱᱟ᱾ ᱱᱩᱭ ᱰᱨᱟᱭᱵᱷᱟᱨ ᱱᱩᱱᱟᱹᱜ ᱮ ᱪᱟᱞᱟᱠᱟ, ᱱᱤᱛᱚᱜ ᱱᱚᱛᱮ ᱟᱹᱜᱩ ᱠᱮᱫ ᱛᱮ ᱠᱟᱹᱴᱤᱡ ᱯᱷᱟᱨᱪᱟ ᱡᱚᱜᱚᱜ ᱛᱮ ᱫᱟᱜ ᱯᱷᱟᱨᱪᱟ ᱡᱚᱜᱟᱭ᱾ ᱢᱟᱲᱟᱝ ᱫᱚ ᱚᱱᱟ ᱩᱢᱩᱞ ᱨᱮ ᱛᱟᱦᱮᱸ ᱞᱮᱱ ᱛᱟᱭᱟ, ᱛᱮ ᱱᱚᱛᱮ ᱟᱹᱜᱩ ᱠᱮᱫ ᱛᱮ ᱚᱸᱰᱮ ᱜᱮ ᱫᱟᱜ ᱯᱷᱟᱨᱪᱟ ᱡᱚᱜᱟᱭ᱾ ᱟᱨ ᱧᱮᱞ ᱫᱟᱲᱮᱭᱟᱜ ᱠᱟᱱᱟ ᱯᱮ ᱛᱤᱱ ᱵᱟᱝ ᱴᱷᱤᱠᱮ ᱫᱟᱜᱮᱫ ᱛᱟᱵᱚᱱᱟ᱾ ᱜᱟᱛᱮ ᱠᱚ, ᱚᱱᱟ ᱫᱟᱜ ᱯᱩᱨᱟᱹ ᱱᱚᱸᱰᱮᱧ ᱡᱚᱨᱚ ᱦᱚᱪᱚ ᱠᱮᱜᱼᱟ᱾ ᱱᱚᱸᱰᱮ ᱡᱚᱨᱚᱜ ᱠᱟᱱᱟ ᱯᱩᱨᱟᱹ ᱫᱩᱣᱟᱹᱨ ᱨᱮ᱾ ᱫᱮᱠᱷᱮ, ᱚᱱᱟ ᱥᱴᱮᱯ ᱠᱚ ᱠᱟᱹᱴᱤᱡ ᱯᱷᱟᱨᱪᱟ ᱡᱚᱜᱮᱜᱼᱟ᱾ ᱵᱟᱹᱞᱤ ᱯᱷᱟᱹᱞᱤ ᱞᱮᱱᱟ ᱯᱟᱞᱮ, ᱟᱹᱰᱤ ᱫᱤᱱ ᱦᱩᱭ ᱞᱮᱱᱟ᱾ ᱚᱱᱟ ᱠᱚ ᱠᱟᱹᱴᱤᱡ ᱯᱷᱟᱨᱪᱟ ᱡᱚᱜ, ᱫᱟᱜ ᱯᱷᱟᱨᱪᱟ ᱡᱚᱜᱟᱭ, ᱠᱟᱹᱴᱤᱡ ᱞᱤᱸᱜᱤ ᱯᱷᱟᱨᱪᱟ ᱡᱚᱜᱚᱜᱼᱟ᱾ ᱱᱚᱛᱮᱱᱟᱜ ᱥᱴᱮᱯ ᱠᱚᱦᱚᱸ ᱯᱩᱨᱟᱹᱭ ᱯᱷᱟᱨᱪᱟ ᱠᱮᱜᱼᱟ᱾ ᱜᱟᱛᱮ ᱠᱚ, ᱟᱹᱰᱤ ᱫᱤᱱ ᱯᱚᱨᱮ ᱥᱮᱨᱢᱟ ᱫᱟᱜ ᱛᱮ ᱠᱟᱹᱴᱤᱡ ᱤᱧ ᱟᱹᱨᱩᱵ ᱯᱷᱟᱨᱪᱟ ᱵᱟᱲᱟ ᱧᱚᱜᱚᱜ ᱠᱟᱱᱟ᱾ ᱟᱹᱰᱤ ᱫᱤᱱ ᱞᱚᱦᱚᱫ ᱵᱟᱝᱟ, ᱞᱚᱦᱚᱫ ᱢᱮᱱᱠᱷᱟᱱ ᱫᱚ ᱛᱤᱱᱟᱹᱜ ᱫᱤᱱ ᱪᱚ, ᱢᱟᱱᱮ 2 ᱵᱚᱨᱥᱚ ᱜᱟᱱ ᱦᱩᱭᱱᱟ ᱥᱮᱨᱢᱟ ᱫᱟᱜ ᱛᱮᱜᱮ ᱵᱟᱹᱧ ᱞᱚᱦᱚᱫ ᱟᱠᱟᱱᱟ᱾ ᱠᱤ ᱟᱹᱨᱩᱵ ᱫᱚ ᱱᱚᱝᱠᱟ ᱢᱚᱡᱽ ᱨᱮ ᱢᱤᱫ ᱫᱷᱟᱣ ᱤᱧ ᱟᱹᱨᱩᱵ ᱵᱟᱲᱟᱜ ᱠᱟᱱ ᱜᱮ ᱛᱟᱦᱮᱸᱫ᱾ ᱟᱨ ᱞᱚᱦᱚᱫ ᱚᱱᱠᱟ ᱡᱮ ᱡᱟᱦᱟᱸ ᱥᱮᱫ ᱪᱟᱞᱟᱣ ᱚᱱᱛᱮ ᱠᱷᱚᱱ ᱦᱤᱡᱩᱜ ᱦᱤᱡᱩᱜ ᱛᱩᱞᱩᱡ ᱛᱮ ᱞᱚᱦᱚᱫ ᱚᱱᱠᱟ ᱵᱟᱝ ᱦᱩᱭ ᱠᱟᱱᱟ᱾ ᱟᱨ ᱛᱮᱦᱮᱧ ᱫᱚ ᱠᱟᱹᱴᱤᱡ ᱱᱟᱜ ᱵᱮᱥ ᱫᱷᱟᱨᱟ ᱟᱹᱨᱩᱵ ᱧᱚᱜ ᱦᱩᱭᱩᱜ ᱠᱟᱱᱟ᱾ ᱚᱸᱰᱮ ᱱᱚᱣᱟ ᱯᱟᱹᱭᱤᱯ ᱤᱧ ᱞᱟᱜᱟᱣ ᱟᱠᱟᱫᱼᱟ, ᱚᱱᱠᱟ ᱛᱮ ᱫᱟᱜ ᱦᱤᱡᱩᱜ ᱠᱟᱱ ᱛᱟᱦᱮᱸᱫ, ᱚᱱᱟ ᱯᱟᱹᱭᱤᱯ ᱚᱸᱰᱮᱧ ᱫᱚᱦᱚ ᱜᱚᱫ ᱠᱟᱫᱟ᱾ ᱯᱩᱨᱟᱹ ᱱᱚᱝᱠᱟᱛᱮ ᱢᱟᱱᱮ ᱤᱭᱟᱹ ᱠᱷᱚᱱ ᱫᱟᱜ ᱦᱤᱡᱩᱜ ᱠᱟᱱ ᱞᱮᱠᱟ, ᱴᱩᱞᱩ ᱢᱮᱥᱤᱱ ᱠᱷᱚᱱ ᱫᱟᱜ ᱦᱤᱡᱩᱜ ᱠᱟᱱ ᱞᱮᱠᱟ ᱱᱤᱛᱚᱜ ᱱᱚᱰᱮ ᱵᱟᱜᱚᱭᱮᱱᱟ᱾ ᱧᱮᱞ ᱫᱟᱲᱮᱭᱟᱜ ᱠᱟᱱ ᱛᱟᱵᱚᱱᱟ᱾ ᱜᱚᱫᱚ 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 ᱫᱟᱜ ᱜᱮᱭᱟ, ᱢᱟᱱᱮ ᱯᱩᱨᱟᱹ ᱠᱚᱰᱟ᱾ ᱠᱟᱴᱟ ᱠᱚ ᱠᱟᱹᱴᱤᱡ ᱟᱹᱨᱩᱵ ᱯᱷᱟᱨᱪᱟ ᱵᱟᱲᱟ ᱧᱚᱜᱚᱜᱼᱟ, ᱛᱟᱨᱯᱚᱨᱮ ᱱᱟᱜ ᱵᱚ ᱵᱚᱞᱚ ᱵᱟᱲᱟᱭᱚᱜᱼᱟ ᱵᱷᱤᱛᱤᱨ ᱥᱮᱫ᱾ ᱟᱨ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱮᱛᱟᱨ ᱫᱟᱜ ᱯᱩᱨᱟᱹ ᱟᱹᱥᱩᱲ ᱠᱮᱜᱼᱟ, ᱯᱩᱨᱟᱹ ᱫᱚ ᱵᱟᱭ ᱟᱹᱥᱩᱲ ᱟᱠᱟᱫᱼᱟ, ᱠᱟᱹᱴᱤᱡ ᱠᱟᱹᱴᱤᱡ ᱡᱚᱨᱚᱭᱮᱫ ᱜᱮᱭᱟ᱾ ᱛᱚ ᱫᱟᱜ ᱠᱮᱜᱼᱟ ᱥᱚᱠᱛᱚ, ᱟᱨ ᱱᱚᱣᱟ ᱠᱚᱨᱮ ᱯᱩᱨᱟᱹ ᱫᱟᱜ ᱠᱚ ᱛᱚᱸᱵᱟ ᱟᱠᱟᱱᱟ ᱪᱷᱟᱛᱟ ᱠᱚᱨᱮ, ᱟᱨ ᱦᱟᱱᱟ ᱱᱟᱰᱮ ᱥᱚᱠᱛᱚ ᱫᱟᱜ ᱛᱚᱸᱵᱟ ᱟᱠᱟᱱᱟ᱾ ᱟᱨ ᱧᱮᱞ ᱫᱟᱲᱮᱭᱟᱜ ᱠᱟᱱ ᱛᱟᱵᱚᱱᱟ ᱯᱮ, ᱟᱨ ᱱᱚᱣᱟ ᱞᱟᱭᱤᱱ ᱛᱟᱨ ᱠᱚᱨᱮ ᱪᱮᱫ ᱞᱮᱠᱟ ᱫᱟᱜ ᱞᱟᱴᱷᱟ ᱟᱠᱟᱱᱟ, ᱧᱮᱞ ᱛᱟᱵᱚᱱ ᱯᱮ, ᱫᱮᱠᱷᱟᱣ ᱟᱯᱮ ᱠᱟᱹᱱᱟᱹᱧ ᱱᱚᱝᱠᱟᱛᱮ᱾ ᱟᱨ ᱪᱮᱫ ᱤᱧ ᱞᱟᱹᱭᱟ, 5:30 ᱦᱩᱭᱱᱟ, ᱚᱱᱟ ᱜᱟᱨᱢᱮᱱᱴᱥ ᱠᱳᱢᱯᱟᱱᱤ ᱦᱚᱸ ᱪᱷᱩᱴᱤᱭᱮᱱᱟ ᱠᱚ, ᱦᱚᱲ ᱠᱚ ᱩᱰᱷᱟᱹᱣ ᱪᱟᱵᱟᱭᱮᱱᱟ ᱠᱚ᱾ ᱫᱟᱜ ᱦᱚᱸ ᱠᱟᱹᱴᱤᱡ ᱫᱟᱜ ᱵᱟᱲᱟ ᱧᱚᱜ ᱠᱮᱜᱼᱟ᱾